ᱛᱚ ᱟᱹᱠᱤᱱ ᱜᱮ ᱞᱟᱦᱟ ᱨᱮᱠᱤᱱ ᱧᱮᱞ ᱟᱠᱟᱫᱼᱟ, ᱛᱚ ᱤᱧ ᱫᱩᱧ ᱠᱟᱹᱢᱤ ᱠᱟᱱ ᱛᱟᱦᱮᱸᱜᱼᱟ᱾ ᱛᱚ ᱴᱷᱤᱠ ᱜᱮᱭᱟ, ᱟᱯᱮ ᱦᱚᱸ ᱧᱮᱞ ᱛᱟᱵᱚᱱ ᱯᱮ᱾ ᱛᱮᱦᱮᱧ ᱜᱮ ᱦᱮᱡ ᱟᱠᱟᱱᱟ ᱮᱱᱟᱝ, ᱢᱟᱱᱮ ᱛᱤᱨᱮ ᱦᱮᱡ ᱟᱠᱟᱱᱟ? 11ᱴᱟ ᱥᱮᱫ, 11ᱴᱟ ᱥᱮᱫ ᱠᱚ ᱟᱹᱜᱩ ᱦᱚᱴᱚ ᱠᱟᱜᱼᱟ ᱯᱟᱨᱥᱮᱞ᱾ ᱛᱚ ᱟᱨ ᱟᱹᱞᱤᱧ ᱜᱮᱞᱤᱧ ᱠᱷᱩᱞᱟᱹᱣ ᱠᱟᱫᱟ᱾ ᱟᱹᱵᱤᱱ ᱜᱮᱵᱤᱱ ᱠᱷᱩᱞᱟᱹᱣ ᱠᱟᱜᱼᱟ᱾ ᱪᱮᱫᱟᱜ ᱵᱤᱱ ᱠᱷᱩᱞᱟᱹᱣ ᱠᱟᱜ ᱛᱤᱧᱟ ᱞᱟᱦᱟ ᱨᱮ ᱵᱟᱵᱟ ᱛᱟᱹᱵᱤᱱ? ᱡᱚᱛᱚ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ, ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ 8:15 ᱵᱟᱡᱟᱜ ᱠᱟᱱᱟ᱾ ᱛᱮᱦᱮᱧ ᱫᱚ ᱠᱟᱱᱟ ᱥᱟᱱᱰᱮ᱾ ᱛᱚ ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱥᱟᱱᱰᱮ ᱥᱯᱮᱥᱟᱞ ᱪᱮᱫ ᱠᱚ ᱦᱩᱭᱩᱜᱼᱟ ᱵᱟᱝ ᱦᱩᱭᱩᱜᱼᱟ ᱡᱚᱛᱚ ᱜᱤᱧ ᱥᱮᱭᱟᱨᱟ ᱟᱯᱮ ᱴᱷᱮᱱ᱾ ᱟᱨ ᱠᱟᱹᱢᱤ ᱠᱚᱫᱚ ᱡᱚᱛᱚ ᱜᱮ ᱦᱩᱭ ᱠᱟᱱᱟ, ᱦᱟᱱᱮ ᱧᱮᱞᱮᱫ ᱜᱮᱭᱟ ᱯᱮ ᱠᱩᱧ ᱵᱩᱴᱟᱹ ᱨᱮ ᱡᱚᱛᱚ ᱜᱟᱥᱟᱣ ᱥᱟᱯᱷᱟ ᱠᱟᱛᱮ ᱚᱸᱰᱮᱧ ᱨᱟᱠᱟᱵ ᱟᱠᱟᱫᱟ᱾ ᱛᱚ ᱪᱟ ᱧᱩ ᱫᱚ ᱟᱹᱣᱨᱤ ᱦᱩᱭᱩᱜᱼᱟ, ᱨᱩᱴᱤᱧ ᱵᱮᱱᱟᱣ ᱠᱟᱜᱼᱟ, ᱚᱱᱟ ᱡᱚᱢ ᱦᱩᱭᱩᱜ ᱞᱟᱹᱜᱤᱫᱼᱟ᱾ ᱛᱚ ᱴᱷᱤᱠ ᱜᱮᱭᱟ, ᱪᱚᱞᱚ ᱡᱚᱢ ᱦᱩᱭ ᱞᱮᱱ ᱜᱮ᱾ ᱟᱨ ᱡᱷᱚᱛᱚ ᱦᱚᱲ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱢᱟᱲᱟᱝ ᱥᱮᱫ ᱧᱮᱞ ᱤᱫᱤ ᱛᱟᱵᱚᱱ ᱯᱮ ᱡᱷᱚᱛᱚ ᱜᱮ ᱪᱮᱫ ᱠᱚ ᱪᱤᱠᱟᱹ ᱦᱩᱭᱩᱜ ᱠᱟᱱᱟ ᱦᱟᱸᱜ ᱛᱮᱦᱮᱧ ᱥᱟᱱᱰᱮ ᱨᱮ᱾ ᱟᱨ ᱱᱚᱜᱼᱚ ᱱᱚᱝᱠᱟ ᱱᱚᱜᱼᱚᱭ 8ᱴᱟ ᱵᱟᱡᱟᱜ ᱠᱟᱱ ᱨᱮᱦᱚᱸ ᱱᱚᱜᱼᱚᱭ ᱧᱮᱞ ᱯᱮ, ᱴᱷᱤᱠ ᱴᱷᱟᱠ ᱵᱮᱲᱟ ᱦᱚᱸ ᱵᱟᱭ ᱧᱮᱞᱚᱜ ᱠᱟᱱᱟ᱾ ᱛᱚ ᱨᱤᱢᱤᱞ ᱨᱤᱢᱤᱞᱮᱜᱼᱟᱭ ᱦᱚᱞᱟ ᱠᱷᱚᱱᱟᱜ, ᱚᱱᱠᱟ ᱥᱤᱛᱩᱝ ᱮᱫᱟᱭ, ᱟᱵᱟᱨ ᱢᱮᱜᱷᱞᱟ ᱢᱮᱜᱷᱞᱟᱭᱮᱫᱟᱭ, ᱢᱟᱱᱮ ᱴᱷᱤᱠ ᱴᱷᱟᱠ ᱜᱮ ᱚᱱᱠᱟ ᱥᱤᱛᱩᱝ ᱜᱮ ᱵᱟᱝ ᱵᱩᱡᱷᱟᱹᱜ ᱠᱟᱱᱟ᱾ ᱛᱚ ᱟᱹᱰᱤ ᱡᱟᱹᱥᱛᱤ ᱜᱮ ᱨᱟᱵᱟᱝ ᱠᱟᱱᱟ᱾ ᱛᱚ ᱱᱚᱜᱼᱚᱭ ᱨᱩᱴᱤ ᱠᱚᱫᱚ ᱱᱚᱜᱼᱚᱭ ᱡᱚᱢ ᱦᱩᱭᱱᱟ, ᱪᱟ ᱠᱚᱦᱚᱸ ᱧᱩ ᱦᱩᱭᱱᱟ᱾ ᱠᱟᱹᱴᱤᱡ ᱱᱚᱜᱼᱚᱭ ᱥᱤᱛᱩᱝ ᱨᱮ ᱫᱩᱲᱩᱵ ᱦᱩᱭ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ᱾ ᱢᱚᱱᱮ ᱦᱩᱭᱩᱜ ᱠᱟᱱᱟ ᱱᱚᱸᱰᱮ ᱜᱤᱧ ᱡᱟᱹᱯᱤᱫᱟ᱾ ᱛᱤᱱᱟᱹᱜ ᱪᱮᱦᱨᱟ ᱥᱤᱛᱩᱝ ᱱᱚᱸᱰᱮ ᱵᱩᱡᱷᱟᱹᱜ ᱠᱟᱱᱟ, ᱟᱹᱰᱤ ᱟᱨᱟᱢ ᱜᱮ ᱵᱩᱡᱷᱟᱹᱜ ᱠᱟᱱᱟ ᱱᱚᱝᱠᱟ ᱥᱮᱛᱟᱜ ᱵᱮᱲᱟ ᱥᱤᱛᱩᱝ ᱨᱮ ᱫᱩᱲᱩᱵ᱾ ᱛᱚ ᱟᱹᱰᱤ ᱪᱮᱦᱨᱟ᱾ ᱟᱨ ᱛᱮᱦᱮᱧ ᱫᱚ ᱮᱢᱱᱤ ᱛᱮᱜᱮ ᱥᱟᱱᱰᱮ, ᱛᱚ ᱱᱚᱝᱠᱟ ᱫᱩᱲᱩᱵ ᱵᱟᱲᱟ ᱨᱮᱱᱟᱜ ᱴᱟᱭᱤᱢ ᱤᱧ ᱧᱟᱢ ᱮᱫᱟ, ᱟᱨ ᱵᱟᱠᱷᱟᱱ ᱚᱠᱟᱨᱮ ᱮᱢᱱᱤ ᱫᱤᱱ ᱨᱮᱫᱚ ᱴᱟᱭᱤᱢ ᱜᱮ ᱵᱟᱝ ᱦᱩᱭᱩᱜ ᱛᱤᱧᱟ᱾ ᱤᱥᱤᱱ ᱵᱟᱥᱟᱝ, ᱱᱟᱛᱮ ᱜᱤᱫᱽᱨᱟᱹ ᱠᱚᱣᱟᱜ ᱥᱠᱩᱞ, ᱦᱟᱱᱟ ᱱᱟᱣᱟ ᱛᱮᱭᱟᱨ ᱛᱮᱜᱮ ᱴᱟᱭᱤᱢ ᱠᱚ ᱪᱟᱞᱟᱣ ᱪᱟᱵᱟᱜᱼᱟ, ᱛᱤ ᱨᱮᱪᱚ ᱵᱩᱡᱷᱟᱹᱣ ᱜᱮ ᱵᱟᱹᱧ ᱫᱟᱲᱮᱭᱟᱜᱼᱟ᱾ ᱛᱚ ᱢᱤᱫ ᱜᱷᱩᱲᱤ ᱯᱚᱨᱮ ᱫᱟᱠᱟ ᱪᱚᱸᱫᱟᱭ ᱦᱩᱭᱩᱜᱼᱟ ᱦᱟᱸᱜ᱾ ᱛᱮᱦᱮᱧ ᱫᱚ ᱠᱟᱹᱴᱤᱡ ᱱᱤᱡᱮ ᱞᱟᱹᱜᱤᱫ ᱩᱱᱟᱹᱜ ᱦᱚᱨᱚᱵᱚᱨᱚ ᱨᱮᱱᱟᱜ ᱫᱚᱨᱠᱟᱨ ᱵᱟᱝ᱾ ᱮᱭ, ᱪᱤᱠᱟᱹᱭᱮᱫᱟᱢ ᱱᱮᱛᱟᱨ ᱫᱚ? ᱵᱟᱹᱵᱩ ᱦᱚᱸ ᱠᱷᱮᱞ ᱵᱟᱲᱟᱭᱮᱫᱟᱭ᱾ ᱴᱩᱯᱤ ᱠᱷᱩᱞᱟᱹᱣ ᱠᱟᱛᱟᱢ ᱱᱤᱛᱚᱜ ᱫᱚ? ᱵᱟᱝ ᱜᱮ᱾ ᱵᱟᱝ ᱠᱷᱩᱞᱟᱹᱣ, ᱨᱟᱵᱟᱝ ᱮᱫ ᱢᱮᱭᱟ? ᱟᱞᱚᱢ ᱠᱷᱩᱞᱟᱹᱣᱟ᱾ ᱴᱷᱤᱠ ᱜᱮᱭᱟ, ᱵᱟᱹᱭ ᱵᱟᱹᱭ ᱛᱮ ᱠᱟᱹᱢᱤ ᱠᱚᱧ ᱞᱟᱦᱟ ᱞᱮᱛᱤᱧ ᱜᱮ, ᱵᱟᱠᱷᱟᱱ ᱱᱚᱝᱠᱟᱧ ᱫᱩᱲᱩᱵ ᱟᱠᱟᱱᱟ, ᱫᱩᱲᱩᱵ ᱨᱮᱜᱮᱧ ᱛᱟᱦᱮᱸ ᱩᱛᱟᱹᱨᱚᱜᱼᱟ ᱦᱟᱸᱜ, ᱵᱟᱠᱷᱟᱱ ᱡᱟᱹᱯᱤᱫ ᱜᱚᱫ ᱠᱟᱜᱼᱟ ᱦᱟᱸᱜ᱾ ᱮᱛᱚ ᱟᱨᱟᱢ ᱵᱩᱡᱷᱟᱹᱜ ᱠᱟᱱᱟ ᱥᱮ ᱥᱤᱛᱩᱝ ᱨᱮ, ᱯᱩᱨᱟᱹᱧ ᱡᱟᱹᱯᱤᱫ ᱜᱚᱫ ᱠᱟᱜᱼᱟ ᱦᱟᱸᱜ, ᱡᱟ ᱵᱩᱡᱷᱟᱹᱜ ᱠᱟᱱᱟ᱾ ᱛᱚ ᱤᱥᱤᱱ ᱵᱟᱥᱟᱝ ᱛᱮᱜᱮ ᱯᱩᱨᱟᱹ ᱫᱮᱨᱤᱭᱮᱱᱟ᱾ ᱟᱨ ᱮᱢᱱᱤ ᱛᱮᱜᱮ ᱥᱟᱱᱰᱮ ᱫᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱢᱟᱱᱮ ᱫᱮᱨᱤ ᱠᱟᱛᱮ ᱤᱥᱤᱱ ᱵᱟᱥᱟᱝ ᱦᱩᱭᱩᱜᱼᱟ ᱥᱮ, ᱢᱟᱱᱮ ᱱᱤᱛᱚᱜ 1ᱴᱟ ᱵᱟᱡᱟᱜ ᱠᱟᱱᱟ, ᱡᱚᱢ ᱫᱚ ᱟᱹᱣᱨᱤᱧ ᱡᱚᱢᱟ, ᱡᱟᱥᱴ ᱛᱩᱯᱩ ᱦᱩᱭ ᱠᱟᱱ ᱛᱤᱧᱟ᱾ ᱛᱚ ᱱᱤᱭᱟᱹ ᱜᱮ᱾ ᱟᱨ ᱢᱤᱫᱴᱟᱝ ᱡᱤᱱᱤᱥ ᱚᱰᱟᱨ ᱞᱮᱫ ᱛᱟᱦᱮᱸ ᱤᱧ, ᱚᱱᱟ ᱦᱮᱡ ᱟᱠᱟᱱᱟ, ᱟᱫᱚᱧ ᱢᱚᱱᱮ ᱠᱮᱫᱟ ᱱᱤᱭᱟᱹ ᱦᱚᱸ ᱟᱯᱮ ᱴᱷᱮᱱᱤᱧ ᱥᱮᱭᱟᱨᱟ᱾ ᱛᱚ ᱴᱷᱤᱠ ᱜᱮᱭᱟ, ᱧᱮᱞ ᱛᱟᱵᱚᱱ ᱯᱮ᱾ ᱛᱚ ᱵᱟᱹᱵᱩ ᱛᱟᱹᱠᱤᱱ ᱠᱤᱱ ᱠᱷᱩᱞᱟᱹᱣ ᱠᱟᱜᱼᱟ ᱞᱟᱦᱟᱨᱮ, ᱛᱚ ᱦᱮᱡ ᱥᱟᱝ ᱛᱚᱨᱟ ᱛᱮᱠᱤᱱ ᱠᱷᱩᱞᱟᱹᱣ ᱠᱟᱜᱼᱟ, ᱢᱮᱛᱟ ᱠᱤᱱ ᱠᱟᱹᱱᱟᱹᱧ ᱟᱞᱚᱵᱤᱱ ᱠᱷᱩᱞᱟᱹᱣᱟ, ᱤᱧ ᱦᱟᱸᱜ ᱵᱷᱤᱰᱤᱭᱳᱧ ᱵᱮᱱᱟᱣᱟ᱾ ᱛᱚ ᱵᱟᱹᱵᱩ ᱫᱚ ᱞᱟᱦᱟᱨᱮ ᱧᱟᱢ ᱠᱟᱫᱟᱭ ᱠᱟᱹᱧᱪᱤ, ᱯᱩᱨᱟᱹ ᱜᱮᱫ ᱟᱠᱟᱫᱟᱭ᱾ ᱛᱚ ᱞᱟᱦᱟᱨᱮ ᱠᱷᱩᱞᱟᱹᱣ ᱠᱟᱜᱼᱟᱭ᱾ ᱛᱚ ᱟᱹᱠᱤᱱ ᱜᱮ ᱞᱟᱦᱟ ᱨᱮᱠᱤᱱ ᱧᱮᱞ ᱠᱟᱜᱼᱟ, ᱛᱚ ᱤᱧ ᱫᱩᱧ ᱠᱟᱹᱢᱤ ᱠᱟᱱ ᱛᱟᱦᱮᱸᱜᱼᱟ᱾ ᱛᱚ ᱴᱷᱤᱠ ᱜᱮᱭᱟ, ᱟᱯᱮ ᱦᱚᱸ ᱧᱮᱞ ᱛᱟᱵᱚᱱ ᱯᱮ᱾ ᱛᱮᱦᱮᱧ ᱜᱮ ᱦᱮᱡ ᱟᱠᱟᱱᱟ, ᱮᱱᱟᱝ ᱢᱟᱱᱮ ᱛᱤᱨᱮ ᱦᱮᱡ ᱟᱠᱟᱱᱟ, 11ᱴᱟ ᱥᱮᱫ, 11ᱴᱟ ᱥᱮᱫ ᱠᱚ ᱟᱹᱜᱩ ᱦᱚᱴᱚ ᱠᱟᱜᱼᱟ ᱯᱟᱨᱥᱮᱞ᱾ ᱛᱚ ᱟᱨ ᱟᱹᱞᱤᱧ ᱜᱮᱞᱤᱧ ᱠᱷᱩᱞᱟᱹᱣ ᱠᱟᱫᱟ᱾ ᱟᱹᱵᱤᱱ ᱜᱮᱵᱤᱱ ᱠᱷᱩᱞᱟᱹᱣ ᱠᱟᱜᱼᱟ᱾ ᱪᱮᱫᱟᱜ ᱵᱤᱱ ᱠᱷᱩᱞᱟᱹᱣ ᱠᱟᱜ ᱛᱤᱧᱟ ᱞᱟᱦᱟᱨᱮ ᱵᱟᱵᱟ ᱛᱟᱹᱵᱤᱱ? ᱟᱫᱚ ᱫᱮᱨᱤ ᱫᱮᱨᱤᱜ ᱠᱟᱱ ᱫᱚᱧ᱾ ᱛᱚ ᱱᱚᱜᱼᱚᱭ ᱧᱮᱞ ᱯᱮ, ᱤᱧᱟᱹᱜ ᱥᱤᱛᱠᱟᱞ ᱨᱮᱱᱟᱜ ᱨᱟᱵᱟᱝ ᱡᱟᱞᱟ ᱱᱚᱣᱟᱧ ᱠᱤᱨᱤᱧ ᱠᱟᱣᱱᱟ᱾ ᱛᱚ ᱪᱮᱫᱠᱟ ᱧᱮᱞᱚᱜ ᱠᱟᱱᱟ ᱠᱚᱢᱮᱱᱴ ᱛᱟᱵᱚᱱ ᱯᱮ ᱚᱵᱚᱥᱥᱳᱭ᱾ ᱰᱷᱳᱞ ᱰᱷᱳᱞᱟᱜ ᱥᱳᱭᱮᱴᱟᱨ, ᱯᱷᱩᱞᱟ ᱯᱷᱩᱞᱟ ᱥᱳᱭᱮᱴᱟᱨ, ᱡᱟᱦᱟᱸ ᱵᱟᱠᱚ ᱞᱟᱹᱭᱟ ᱯᱷᱩᱞᱟ ᱯᱷᱩᱞᱟ ᱥᱳᱭᱮᱴᱟᱨ, ᱯᱷᱩᱞᱟ ᱯᱷᱩᱞᱟ ᱡᱮᱠᱮᱴ᱾ ᱥᱳᱭᱮᱴᱟᱨ ᱫᱚ ᱵᱟᱝ, ᱥᱚᱨᱤ, ᱯᱷᱩᱞᱟ ᱯᱷᱩᱞᱟ ᱡᱮᱠᱮᱴ᱾ ᱛᱚ ᱤᱧᱟᱹᱜ ᱥᱮ ᱱᱚᱝᱠᱟᱱᱟᱜ ᱵᱟᱝ ᱛᱟᱦᱮᱸ ᱠᱟᱱ ᱛᱤᱧᱟᱹ᱾ ᱛᱚ ᱡᱟᱦᱟᱸ ᱥᱮᱫ ᱪᱟᱞᱟᱜ ᱱᱚᱣᱟ ᱯᱷᱞᱤᱯᱠᱟᱨᱴ ᱠᱚᱨᱮᱧ ᱦᱟᱛᱟᱣᱟ, ᱴᱷᱤᱠ ᱴᱷᱟᱠ ᱜᱮ ᱦᱮᱡ ᱟᱠᱟᱱᱟ, ᱠᱳᱣᱟᱞᱤᱴᱤ ᱴᱟᱜ ᱦᱚᱸ ᱵᱷᱟᱜᱮ ᱜᱮ ᱧᱮᱞᱚᱜ ᱠᱟᱱᱟ᱾ ᱟᱯᱮ ᱦᱚᱸᱯᱮ ᱠᱤᱨᱤᱧ ᱫᱟᱲᱮᱭᱟᱜᱼᱟ᱾ ᱫᱟᱢ ᱫᱚ ᱦᱟᱸᱜ ᱵᱟᱹᱧ ᱵᱟᱲᱟᱭᱟ, ᱤᱧ ᱢᱟ ᱵᱟᱹᱧ ᱚᱰᱟᱨ ᱠᱟᱫᱟ ᱥᱮ, ᱟᱡ ᱵᱟᱵᱟ ᱜᱮ ᱚᱰᱟᱨ ᱞᱮᱫ ᱛᱟᱦᱮᱸᱫ, ᱵᱟᱹᱵᱩ ᱟᱡ ᱵᱟᱵᱟ ᱜᱮ᱾ ᱛᱚ ᱩᱱᱤ ᱜᱮ ᱵᱟᱲᱟᱭᱟ ᱦᱟᱸᱜ ᱫᱟᱢ ᱫᱚ, ᱤᱧ ᱫᱚ ᱵᱟᱹᱧ ᱵᱟᱲᱟᱭᱟ᱾ ᱛᱚ ᱤᱧᱟᱹᱜ ᱥᱟᱭᱤᱡᱽ ᱫᱚ ᱦᱟᱸᱜ ᱢᱤᱰᱤᱭᱟᱢ ᱥᱟᱭᱤᱡᱽ, ᱟᱨ ᱢᱤᱰᱤᱭᱟᱢ ᱜᱮ᱾ ᱛᱚ ᱴᱷᱤᱠ ᱴᱷᱟᱠ ᱜᱮ ᱜᱟᱱᱚᱜ ᱠᱟᱱ ᱛᱤᱧᱟᱹ᱾ ᱛᱚ ᱮᱱ ᱨᱮᱦᱚᱸ ᱟᱯᱮ ᱦᱚᱨᱚᱜ ᱠᱟᱛᱮᱧ ᱫᱮᱠᱷᱟᱣ ᱟᱯᱮ ᱠᱟᱱᱟ, ᱴᱷᱤᱠ ᱜᱮᱭᱟ᱾ ᱛᱚ ᱱᱚᱣᱟ ᱦᱚᱨᱚᱜ ᱠᱟᱛᱮ ᱪᱮᱫ ᱞᱮᱠᱟ ᱧᱮᱞᱚᱜᱼᱟ ᱫᱮᱠᱷᱟᱣ ᱟᱯᱮ ᱠᱟᱹᱱᱟᱹᱧ᱾ ᱛᱚ ᱱᱚᱜᱼᱚᱭ ᱦᱚᱨᱚᱜ ᱠᱤᱫᱟᱹᱧ᱾ ᱛᱚ ᱱᱚᱜᱼᱚᱭ ᱦᱚᱨᱚᱜ ᱠᱟᱹᱫᱟᱹᱧ, ᱪᱮᱫᱠᱟ ᱧᱮᱞᱚᱜ ᱠᱟᱱᱟ ᱠᱚᱢᱮᱱᱴ ᱯᱮ᱾ ᱛᱚ ᱯᱷᱳᱱ ᱨᱮ ᱪᱮᱫᱠᱟ ᱠᱟᱞᱟᱨ ᱦᱤᱡᱩᱜ ᱠᱟᱱᱟ ᱵᱟᱹᱧ ᱵᱟᱲᱟᱭᱟ, ᱛᱚ ᱢᱟᱱᱮ ᱨᱤᱭᱮᱞ ᱨᱮᱫᱚ ᱟᱹᱰᱤ ᱵᱷᱟᱜᱮ ᱠᱟᱞᱟᱨ ᱠᱟᱱᱟ, ᱯᱩᱨᱟᱹ ᱟᱹᱰᱤ ᱢᱟᱱᱮ ᱵᱷᱟᱜᱮ ᱠᱟᱞᱟᱨ, ᱤᱧ ᱫᱚ ᱫᱚᱢᱮᱧ ᱠᱩᱥᱤ ᱠᱟᱣᱫᱟ᱾ ᱛᱚ ᱴᱷᱤᱠ ᱜᱮᱭᱟ, ᱟᱯᱮ ᱯᱮ ᱠᱩᱥᱤ ᱠᱟᱣᱫᱟ ᱥᱮ ᱵᱟᱝ ᱠᱚᱢᱮᱱᱴ ᱯᱮ᱾ ᱛᱚ ᱱᱚᱜᱼᱚᱭ ᱴᱩᱯᱤ ᱤᱧᱟᱹᱜ ᱦᱚᱲᱢᱚ ᱨᱮ ᱴᱷᱤᱠ ᱴᱷᱟᱠ ᱜᱮ ᱯᱚᱥᱟᱣ ᱠᱟᱱᱟ, ᱢᱟᱱᱮ ᱢᱟᱱᱮ ᱴᱷᱤᱠ ᱴᱷᱟᱠ ᱜᱮ᱾ ᱱᱚᱣᱟ ᱨᱟᱵᱟᱝ ᱨᱮᱫᱚ ᱥᱮ ᱱᱚᱝᱠᱟᱱᱟᱜ ᱜᱮ ᱯᱩᱨᱟᱹ ᱵᱷᱟᱜᱮᱭᱟ᱾ ᱪᱮᱫᱠᱟ ᱧᱮᱞᱚᱜ ᱠᱟᱱᱟ ᱠᱚᱢᱮᱱᱴ ᱯᱮ, ᱚᱵᱚᱥᱥᱳᱭ ᱠᱚᱢᱮᱱᱴ ᱛᱟᱵᱚᱱ ᱯᱮ᱾ ᱛᱚ ᱠᱮᱢᱮᱨᱟ ᱨᱮᱫᱚ ᱴᱷᱤᱠ ᱴᱷᱟᱠ ᱠᱟᱞᱟᱨ ᱵᱟᱝ ᱧᱮᱞᱚᱜ ᱠᱟᱱᱟ, ᱠᱤᱱᱛᱩ ᱢᱟᱱᱮ ᱨᱤᱭᱮᱞ ᱨᱮᱫᱚ ᱵᱷᱟᱜᱮ ᱜᱮᱭᱟ ᱠᱟᱞᱟᱨ, ᱟᱹᱰᱤ ᱱᱟᱯᱟᱭ ᱜᱮᱭᱟ ᱠᱟᱞᱟᱨ᱾ ᱛᱚ ᱠᱮᱢᱮᱨᱟ ᱨᱮᱫᱚ ᱢᱟᱱᱮ ᱪᱮᱫᱠᱟ ᱥᱟᱺᱦᱤᱡ ᱪᱚ ᱧᱮᱞᱚᱜ ᱠᱟᱱᱟ, ᱚᱱᱮ ᱢᱟᱱᱮ ᱯᱩᱨᱟᱹ ᱦᱟᱞᱠᱟ ᱧᱚᱜ, ᱢᱟᱱᱮ ᱦᱟᱞᱠᱟ ᱴᱟᱭᱤᱯ ᱦᱚᱸ ᱵᱟᱝ, ᱢᱟᱱᱮ ᱜᱷᱤᱭᱟ ᱜᱷᱤᱭᱟ ᱠᱟᱞᱟᱨ ᱧᱮᱞᱚᱜ ᱠᱟᱱᱟ᱾ ᱢᱟᱱᱮ ᱠᱮᱢᱮᱨᱟ ᱨᱮ ᱡᱟᱦᱟᱸ ᱯᱮ ᱧᱮᱧᱟᱢ ᱮᱫᱟ ᱥᱮ, ᱚᱱᱟ ᱠᱷᱚᱱᱟᱜ ᱫᱚ ᱵᱷᱟᱜᱮ ᱜᱮᱭᱟ ᱠᱟᱞᱟᱨ᱾ ᱢᱚᱱᱮ ᱠᱤᱫᱤᱧ ᱱᱚᱣᱟ ᱦᱚᱸᱧ ᱥᱮᱭᱟᱨᱟ ᱟᱯᱮ ᱴᱷᱮᱱ᱾ ᱛᱚ ᱴᱷᱤᱠ ᱜᱮᱭᱟ, ᱫᱟᱠᱟ ᱠᱟᱹᱴᱤᱡ ᱡᱚᱢ ᱦᱩᱭ ᱞᱮᱱ ᱜᱮ᱾ ᱛᱚ ᱴᱷᱤᱠ ᱜᱮᱭᱟ, ᱫᱟᱠᱟ ᱡᱚᱢ ᱦᱩᱭ ᱞᱮᱱ ᱜᱮ᱾ ᱟᱨ ᱪᱮᱫ ᱠᱚᱧ ᱛᱮᱭᱟᱨ ᱟᱠᱟᱫᱼᱟ, ᱪᱚᱞᱚ ᱵᱚᱱ ᱧᱮᱞ ᱞᱮᱜᱮ᱾ ᱥᱟᱱᱰᱮ ᱥᱯᱮᱥᱟᱞ᱾ ᱛᱚ ᱱᱚᱜᱼᱚᱭ ᱛᱮᱦᱮᱧ ᱫᱚ ᱥᱯᱮᱥᱟᱞ ᱦᱩᱭ ᱠᱟᱱᱟ, ᱛᱚ ᱯᱩᱨᱟᱹ ᱡᱤᱞ ᱩᱛᱩ᱾ ᱛᱚ ᱟᱹᱰᱤ ᱴᱮᱥᱴᱤ ᱜᱮ ᱧᱮᱞᱚᱜ ᱠᱟᱱᱟ᱾ ᱛᱚ ᱱᱚᱜᱼᱚᱭ ᱱᱤᱛᱚᱜ ᱛᱟᱨᱟᱥᱤᱧ, ᱛᱚ ᱮᱱᱟᱝ ᱫᱚ ᱡᱚᱢ ᱠᱟᱛᱮ ᱢᱟᱱᱮ ᱡᱟᱹᱯᱤᱫ ᱦᱩᱭᱱᱟ, ᱟᱫᱚ ᱵᱷᱤᱰᱤᱭᱳ ᱵᱟᱹᱧ ᱵᱮᱱᱟᱣ ᱞᱮᱫᱟ ᱛᱚᱠᱷᱚᱱ ᱫᱚ᱾ ᱟᱨ ᱱᱤᱛᱚᱜ ᱠᱟᱹᱴᱤᱡ ᱢᱟᱴᱷ ᱥᱮᱫ ᱞᱤᱧ ᱪᱟᱞᱟᱜ ᱞᱟᱹᱜᱤᱫᱼᱟ᱾ ᱟᱨ ᱢᱟᱱᱮ ᱪᱮᱫ ᱤᱧ ᱞᱟᱹᱭᱟ, ᱟᱹᱰᱤ ᱫᱤᱱ ᱠᱷᱚᱱᱟᱜ ᱢᱟᱱᱮ ᱟᱞᱮᱭᱟᱜ ᱟᱱᱟᱡᱽ ᱠᱚ ᱯᱮᱨᱮᱡ ᱪᱟᱵᱟ ᱞᱮᱱᱟ, ᱪᱮᱫ ᱠᱚᱪᱚ ᱦᱟᱱᱟ ᱱᱚᱣᱟ ᱠᱚ ᱛᱟᱦᱮᱸ ᱠᱟᱱᱟ, ᱵᱟᱨᱜᱤᱞ ᱡᱤᱱᱤᱥ, ᱢᱟᱱᱮ ᱟᱹᱰᱤ ᱵᱟᱹᱲᱛᱤ ᱡᱤᱱᱤᱥ ᱜᱮ ᱟᱱᱟᱡᱽ ᱨᱮᱜᱮ ᱵᱟᱝ ᱥᱟᱦᱚᱵ ᱠᱟᱱ ᱛᱟᱞᱮᱭᱟ᱾ ᱟᱫᱚ ᱚᱱᱟ ᱠᱚ ᱯᱩᱨᱟᱹ ᱢᱤᱫᱴᱟᱝ ᱜᱷᱮᱸᱴ ᱢᱩᱴ ᱠᱟᱫᱟᱞᱤᱧ, ᱛᱚ ᱵᱟᱹᱵᱩ ᱛᱟᱹᱞᱤᱧ ᱚᱱᱟ ᱱᱤᱛᱚᱜ ᱫᱚ ᱞᱟᱭᱤᱱ ᱫᱷᱟᱨᱮ ᱞᱤᱧ ᱜᱤᱰᱤ ᱦᱚᱴᱚ ᱠᱟᱜ ᱞᱟᱹᱜᱤᱫᱼᱟ᱾ ᱟᱨ ᱫᱟᱬᱟ ᱦᱚᱸ ᱫᱟᱬᱟ ᱚᱱᱛᱮ ᱞᱤᱧ ᱪᱟᱯᱟᱫ ᱜᱤᱰᱤ ᱦᱚᱴᱚ ᱠᱟᱜᱼᱟ᱾ ᱛᱚ ᱱᱚᱣᱟ ᱠᱚᱨᱮᱱ ᱛᱤᱱᱟᱹᱜ ᱢᱟᱱᱮ ᱢᱮᱱᱟᱜᱼᱟ ᱚᱲᱟᱜ, ᱛᱤᱱᱟᱹᱜ ᱚᱲᱟᱜ ᱢᱮᱱᱟᱜᱼᱟ ᱥᱮ ᱱᱚᱣᱟ ᱠᱚᱨᱮ, ᱛᱚ ᱡᱷᱚᱛᱚ ᱢᱟᱱᱮ ᱱᱚᱝᱨᱟ ᱟᱵᱚᱨᱡᱚᱱᱟ ᱚᱱᱛᱮ ᱨᱮᱠᱚ ᱜᱤᱰᱤ ᱦᱚᱴᱚ ᱠᱟᱜᱼᱟ ᱞᱟᱭᱤᱱ ᱫᱷᱟᱨᱮ ᱨᱮ᱾ ᱱᱚᱣᱟ ᱱᱚᱛᱮ ᱨᱮᱢᱟ ᱛᱚ ᱜᱤᱰᱤ ᱡᱟᱭᱜᱟ ᱵᱟᱹᱪᱩᱜᱼᱟ᱾ ᱛᱚ ᱟᱹᱞᱤᱧ ᱦᱚᱸ ᱜᱤᱰᱤ ᱦᱚᱴᱚ ᱠᱟᱜ ᱞᱟᱹᱜᱤᱫ ᱟᱹᱞᱤᱧ᱾ ᱛᱚ ᱥᱟᱡᱟᱣ ᱨᱮᱰᱤ ᱠᱟᱜ ᱟᱹᱧ, ᱯᱮᱠ ᱨᱮᱰᱤ ᱠᱟᱜ ᱟᱹᱧ᱾ ᱴᱷᱤᱠ ᱜᱮᱭᱟ, ᱪᱚᱞᱚ ᱫᱟᱬᱟ ᱦᱚᱸ ᱫᱟᱬᱟ ᱦᱩᱭᱩᱜᱼᱟ ᱟᱨ ᱚᱱᱟ ᱦᱚᱸ ᱜᱤᱰᱤ ᱛᱚᱨᱟ ᱦᱩᱭᱩᱜᱼᱟ᱾ ᱟᱨ ᱱᱚᱝᱠᱟ ᱞᱤᱧ ᱪᱟᱞᱟᱜ ᱠᱟᱱᱟ, ᱱᱚᱜᱼᱚᱭ ᱱᱩᱱᱟᱹᱜ ᱢᱟᱨᱟᱝ ᱢᱟᱱᱮ ᱵᱮᱜᱽ ᱟᱛᱮ, ᱛᱚ ᱦᱚᱲ ᱠᱚᱦᱚᱸ ᱠᱚ ᱢᱚᱱᱮᱭᱮᱫᱟ ᱚᱠᱟ ᱛᱮᱠᱤᱱ ᱪᱟᱞᱟᱜ ᱠᱟᱱᱟ ᱱᱩᱠᱤᱱ ᱫᱚ ᱟᱵᱟᱨ ᱞᱟᱭᱤᱱ ᱫᱷᱟᱨᱮ᱾ ᱛᱚ ᱞᱟᱦᱟ ᱛᱮᱞᱤᱧ ᱦᱮᱡ ᱟᱠᱟᱱᱟ ᱱᱩᱱᱟᱹᱜ ᱢᱟᱨᱟᱝ ᱵᱮᱜᱽ ᱟᱹᱜᱩ ᱠᱟᱛᱮ ᱫᱚ ᱵᱟᱝ, ᱟᱨ ᱛᱮᱦᱮᱧ ᱫᱚ ᱱᱚᱜᱼᱚᱭ ᱛᱚ ᱱᱚᱣᱟ ᱠᱚᱣᱟᱴᱟᱨ ᱠᱚᱨᱮᱱ ᱡᱚᱛᱚ ᱠᱚ ᱠᱚᱭᱚᱜ ᱟᱹᱞᱤᱧ ᱠᱟᱱᱟ, ᱞᱟᱹᱭ ᱫᱟᱠᱚ, "ᱩᱱᱠᱤᱱ ᱫᱚ ᱚᱠᱟ ᱛᱮᱠᱤᱱ ᱪᱟᱞᱟᱜ ᱠᱟᱱᱟ ᱛᱮᱦᱮᱧ ᱫᱚ ᱱᱩᱱᱟᱹᱜ ᱢᱟᱨᱟᱝ ᱵᱮᱜᱽ ᱟᱛᱮ?" ᱱᱚᱣᱟ ᱪᱟᱞᱟᱜ ᱠᱟᱱᱟ ᱜᱟᱹᱰᱤ᱾ ᱪᱮᱫ ᱴᱨᱮᱱ ᱦᱤᱡᱩᱜ ᱠᱟᱱᱟ? ᱨᱩᱣᱟᱹᱲ ᱠᱟᱱᱟᱞᱤᱧ ᱱᱤᱛ ᱫᱚ ᱟᱫᱚ, ᱟᱨ ᱚᱱᱮ ᱚᱱᱟ ᱢᱟᱞᱜᱟᱹᱰᱤ ᱪᱟᱞᱟᱜ ᱠᱟᱱᱟ᱾ ᱴᱨᱮᱱ ᱠᱟᱱᱟ᱾ ᱱᱚᱣᱟ ᱞᱟᱭᱤᱱ ᱫᱷᱟᱨᱮ ᱛᱮᱜᱮ ᱥᱚᱲᱚᱠ ᱢᱮᱱᱟᱜᱼᱟ᱾ ᱟᱨᱚ ᱦᱚᱦᱚᱭ ᱫᱟᱠᱚ ᱜᱟᱹᱰᱤ᱾ ᱵᱩᱞᱮᱴ ᱴᱨᱮᱱ ᱠᱟᱱᱟ ᱢᱟ᱾ ᱵᱟᱝ ᱵᱮᱴᱟ, ᱱᱚᱣᱟ ᱫᱚ ᱵᱩᱞᱮᱴ ᱴᱨᱮᱱ ᱫᱚ ᱵᱟᱝ ᱠᱟᱱᱟ᱾ ᱵᱟᱹᱵᱩ ᱞᱟᱹᱭᱫᱟ ᱵᱩᱞᱮᱴ ᱴᱨᱮᱱ, ᱢᱳᱵᱟᱭᱤᱞ ᱠᱚᱨᱮ ᱧᱮᱞ ᱠᱟᱫᱟ ᱥᱮ ᱵᱩᱞᱮᱴ ᱴᱨᱮᱱ᱾ ᱞᱟᱹᱭᱫᱟ ᱵᱩᱞᱮᱴ ᱴᱨᱮᱱ, ᱱᱚᱣᱟ ᱫᱚ ᱵᱟᱝ ᱠᱟᱱᱟ, ᱚᱱᱟ ᱫᱚ ᱢᱟᱞᱜᱟᱹᱰᱤ ᱠᱟᱱᱟ᱾ ᱠᱚᱭᱞᱟ ᱠᱚ ᱢᱮᱱᱟᱜᱼᱟ᱾ ᱟᱹᱰᱤ ᱠᱚ ᱵᱮᱱᱟᱣᱟ᱾ ᱠᱚᱭᱞᱟ ᱠᱚ ᱢᱮᱱᱟᱜᱼᱟ ᱱᱚᱣᱟ ᱨᱮᱫᱚ᱾ ᱟᱢᱟᱜ᱾ ᱞᱚ ᱯᱚᱠᱚᱲᱤ ᱞᱤᱧ ᱟᱹᱜᱩ ᱛᱚᱨᱟ ᱠᱮᱜᱼᱟ᱾ ᱟᱨ ᱚᱸᱰᱮ ᱵᱟᱨᱭᱟ ᱪᱚᱯ ᱢᱮᱱᱟᱜᱼᱟ᱾ ᱮ, ᱛᱟ ᱦᱟᱱᱮ ᱵᱩᱡᱩᱨ ᱮᱱᱟ᱾ ᱢᱟᱹᱨᱤᱪ ᱛᱟᱦᱮᱱᱟ᱾ ᱵᱟᱪᱷᱟ ᱵᱟᱪᱷᱟ ᱛᱮ ᱡᱚᱢ ᱢᱮ᱾ ᱠᱮᱪᱟᱜ ᱠᱮᱪᱟᱜ ᱛᱮ᱾ ᱟᱹᱰᱤ ᱪᱮᱦᱨᱟ ᱵᱩᱡᱷᱟᱹᱜ ᱠᱟᱱᱟ, ᱯᱩᱨᱟᱹ ᱞᱚᱞᱚ ᱞᱚᱞᱚ᱾ ᱴᱷᱤᱠ ᱜᱮᱭᱟ, ᱱᱚᱣᱟ ᱡᱚᱢ ᱫᱟᱞᱤᱧ᱾ ᱛᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟ᱾